ᱡᱚᱦᱟᱨ ᱜᱮ ᱡᱚᱛᱚ ᱠᱚ ᱛᱟᱵᱚᱱ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱟᱹᱰᱤ ᱫᱤᱱ ᱠᱷᱚᱱ ᱵᱷᱤᱰᱤᱭᱳ ᱠᱚ ᱱᱟᱜ ᱵᱟᱝ ᱵᱮᱱᱟᱣ ᱦᱩᱭ ᱞᱮᱱ ᱛᱟᱦᱮᱸᱫ, ᱢᱤᱫ ᱵᱚᱸᱜᱟ ᱟᱫᱷᱟ ᱜᱟᱱ ᱦᱩᱭᱩᱜ ᱠᱟᱱᱟ ᱵᱷᱤᱰᱤᱭᱳ ᱠᱚ ᱵᱟᱝ ᱵᱮᱱᱟᱣ ᱦᱩᱭ ᱞᱮᱱ ᱛᱟᱦᱮᱸᱫ᱾ ᱠᱤᱪᱷᱩ ᱜᱟᱱ ᱚᱥᱩᱵᱤᱫᱷᱟ ᱛᱟᱦᱮᱸ ᱠᱟᱱᱟ, ᱚᱱᱟ ᱦᱤᱥᱟᱹᱵ ᱛᱮ ᱵᱷᱤᱰᱤᱭᱳ ᱠᱚ ᱱᱟᱦᱟᱜ ᱵᱟᱭ ᱦᱤᱡᱩᱜ ᱠᱟᱱ ᱛᱟᱦᱮᱱ ᱛᱟᱵᱚᱱ ᱱᱚᱣᱟ ᱪᱮᱱᱮᱞ ᱨᱮ᱾ ᱠᱤᱱᱛᱩ ᱱᱤᱛᱚᱜ ᱫᱚ ᱱᱟᱦᱟᱜ ᱠᱚᱱᱴᱤᱱᱤᱭᱩ ᱫᱷᱟᱨᱟ ᱜᱮ ᱱᱟᱦᱟᱜ ᱟᱲᱟᱜ ᱦᱩᱭᱩᱜᱼᱟ ᱵᱷᱤᱰᱤᱭᱳ ᱠᱚ᱾ ᱟᱨ ᱟᱯᱮ ᱛᱟᱵᱚᱱ ᱵᱞᱚᱜ ᱨᱮ ᱠᱚᱱᱴᱤᱱᱤᱭᱩ ᱛᱟᱦᱮᱸ ᱠᱚᱜ ᱯᱮ᱾ ᱛᱮᱦᱮᱧ ᱫᱚ ᱱᱟᱦᱟᱜ ᱛᱟᱵᱚᱱᱤᱧ ᱫᱮᱠᱷᱟᱣ ᱟᱵᱚᱱ ᱠᱟᱱᱟ ᱟᱞᱮ ᱟᱹᱛᱩ ᱨᱮᱱᱟᱜ ᱜᱟᱰᱟ ᱱᱟᱦᱟᱜ, ᱟᱨ ᱟᱞᱮ ᱡᱟᱦᱟᱸ ᱨᱮᱞᱮ ᱩᱢᱩᱜᱼᱟ ᱚᱱᱟ ᱜᱟᱰᱟ ᱜᱮ ᱱᱟᱦᱟᱜ ᱤᱧ ᱫᱮᱠᱷᱟᱣ ᱟᱵᱚᱱ ᱠᱟᱱᱟ᱾ ᱱᱤᱛᱚᱜ ᱫᱚ ᱱᱟᱦᱟᱜ ᱴᱟᱭᱤᱢ ᱫᱚ 3ᱴᱟ ᱜᱟᱱ ᱛᱟᱵᱚᱱ ᱦᱩᱭᱩᱜ ᱠᱟᱱᱟ, ᱟᱨ ᱟᱹᱰᱤ ᱡᱳᱨ ᱟᱞᱮ ᱥᱮᱫ ᱢᱟ ᱥᱤᱛᱩᱝ ᱠᱟᱱᱟ ᱱᱟᱦᱟᱜ᱾ ᱟᱨ ᱜᱟᱰᱟ ᱨᱮᱱᱟᱜ ᱫᱟᱜ ᱦᱚᱸ ᱱᱟᱦᱟᱜ ᱚᱱᱠᱟ ᱫᱚ ᱟᱸᱡᱮᱫ ᱧᱚᱜ ᱟᱠᱟᱱᱟ, ᱟᱹᱰᱤ ᱜᱟᱱ ᱜᱮ ᱱᱟᱦᱟᱜ ᱠᱚᱢ ᱟᱠᱟᱱᱟ᱾ ᱟᱨ ᱠᱚᱢ ᱟᱠᱟᱱ ᱦᱤᱥᱟᱹᱵ ᱛᱮ ᱱᱟᱦᱟᱜ ᱫᱟᱜ ᱦᱚᱸ ᱞᱚᱞᱚ ᱜᱮ ᱯᱟᱞᱮᱱ ᱛᱟᱦᱮᱸ ᱠᱚᱜᱼᱟ᱾ ᱟᱨ ᱪᱤᱠᱟᱹᱛᱮ ᱟᱹᱰᱤ ᱫᱤᱱ ᱠᱷᱚᱱ ᱜᱟᱰᱟ ᱩᱢᱩᱜ ᱦᱚᱸ ᱱᱟᱦᱟᱜ ᱵᱟᱹᱧ ᱦᱮᱡ ᱵᱟᱲᱟ ᱟᱠᱟᱱᱟ, ᱛᱮᱦᱮᱧ ᱜᱮ ᱱᱟᱦᱟᱜ ᱤᱧ ᱦᱤᱡᱩᱜ ᱠᱟᱱᱟ᱾ ᱟᱦᱟᱨ ᱠᱚᱨᱮ ᱜᱮ ᱱᱟᱦᱟᱜ ᱩᱢ ᱵᱟᱲᱟ ᱦᱩᱭᱩᱜ ᱠᱟᱱᱟ᱾ ᱟᱨ ᱛᱟᱞᱟᱨᱮ ᱛᱟᱵᱚᱱ ᱟᱹᱰᱤ ᱜᱟᱱ, ᱢᱟᱱᱮ, 1.5 ᱢᱟᱥ ᱜᱟᱱ ᱦᱩᱭᱩᱜ ᱠᱟᱱᱟ, ᱵᱷᱤᱰᱤᱭᱳ ᱠᱚᱦᱚᱸ ᱱᱟᱦᱟᱜ ᱵᱟᱹᱧ ᱟᱹᱜᱩ ᱵᱟᱲᱟ ᱟᱠᱟᱫᱼᱟ, ᱠᱤᱪᱷᱤ ᱜᱟᱱ ᱚᱥᱩᱵᱤᱫᱷᱟ ᱛᱟᱦᱮᱸ ᱠᱟᱱᱟ᱾ ᱠᱤᱱᱛᱩ ᱛᱮᱦᱮᱧ ᱠᱷᱚᱱ ᱫᱚ ᱱᱟᱦᱟᱜ ᱠᱚᱱᱴᱤᱱᱤᱭᱩ ᱫᱷᱟᱨᱟ ᱜᱮ ᱱᱟᱦᱟᱜ ᱵᱷᱤᱰᱤᱭᱳ ᱠᱚ ᱱᱟᱦᱟᱜ ᱦᱤᱡᱩᱜᱼᱟ ᱛᱟᱵᱚᱱ᱾ ᱟᱨ ᱱᱚᱣᱟ ᱤᱧᱟᱹᱜ ᱯᱟᱹᱪᱷᱞᱟᱹ ᱥᱮᱫ ᱨᱮ ᱡᱟᱦᱟᱸ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱣᱟ ᱫᱚ ᱱᱟᱦᱟᱜ ᱜᱟᱰᱟ ᱠᱟᱱᱟ ᱛᱟᱞᱮ᱾ ᱟᱨ ᱚᱱᱟ ᱵᱟᱭᱤᱠ ᱡᱟᱦᱟᱸ ᱵᱚᱱ ᱧᱮᱞ ᱫᱟᱲᱮᱭᱟᱜ ᱠᱟᱱᱟ, ᱵᱟᱭᱤᱠ ᱛᱮᱜᱮ ᱱᱟᱦᱟᱜ ᱦᱮᱡ ᱦᱩᱭ ᱟᱠᱟᱱᱟ᱾ ᱟᱨ ᱜᱟᱰᱟ ᱱᱟᱦᱟᱜ ᱟᱬᱜᱚ ᱠᱟᱛᱮ ᱤᱧ ᱫᱮᱠᱷᱟᱣ ᱟᱵᱚᱱ ᱠᱟᱱᱟ ᱛᱤᱱᱟᱹᱜ ᱫᱟᱜ ᱱᱟᱦᱟᱜ ᱢᱮᱱᱟᱜᱼᱟ ᱟᱨ ᱛᱤᱱᱟᱹᱜ ᱱᱟᱦᱟᱜ ᱞᱚᱞᱚ ᱟᱠᱟᱱᱟ ᱟᱨ ᱚᱠᱟ ᱜᱷᱟᱴ ᱨᱮ ᱱᱟᱦᱟᱜ ᱞᱮ ᱩᱢᱩᱜ ᱠᱟᱱᱟ ᱟᱨ ᱪᱮᱫ ᱞᱮᱠᱟ ᱱᱟᱦᱟᱜ ᱩᱢ ᱦᱩᱭᱩᱜ ᱠᱟᱱᱟ, ᱫᱮᱠᱷᱟᱣ ᱟᱵᱚᱱ ᱠᱟᱱᱟ ᱛᱟᱵᱚᱱ᱾ ᱱᱚᱣᱟ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱦᱚᱨ ᱫᱚ ᱱᱟᱦᱟᱜ ᱜᱟᱰᱟ ᱟᱬᱜᱚᱱ ᱦᱚᱨ ᱠᱟᱱᱟ᱾ ᱟᱨ ᱱᱚᱜᱼᱚᱭ ᱱᱚᱝᱠᱟ ᱫᱚ ᱱᱟᱦᱟᱜ ᱦᱟᱱᱮ ᱛᱟᱵᱚᱱ ᱵᱚᱱ ᱧᱮᱞ ᱫᱟᱲᱮᱭᱟᱜ ᱠᱟᱱ ᱜᱮᱭᱟ, ᱯᱟᱞᱮ ᱦᱟᱱᱛᱮ ᱢᱟᱲᱟᱝ ᱥᱮᱫ ᱫᱷᱟᱨᱟ ᱨᱮ ᱚᱱᱛᱮ ᱫᱚ ᱢᱮᱱ ᱨᱳᱰ ᱠᱟᱱᱟ᱾ ᱟᱨ ᱢᱮᱱ ᱨᱳᱰ ᱠᱷᱚᱱᱟᱜ ᱱᱚᱰᱮ ᱜᱟᱰᱟ ᱟᱬᱜᱚ ᱦᱚᱨ ᱠᱟᱱᱟ ᱱᱚᱣᱟ ᱫᱚ᱾ ᱟᱨ ᱱᱚᱣᱟ ᱟᱬᱜᱚ ᱦᱚᱨ ᱨᱮᱱᱟᱜ ᱞᱮᱸᱜᱟ ᱯᱟᱥᱴᱟ ᱥᱮᱫ ᱨᱮ ᱱᱚᱜᱼᱚᱭ ᱛᱟᱵᱚᱱ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱢᱟᱲᱜᱷᱟᱹᱴᱤ ᱠᱟᱱᱟ ᱟᱨ ᱢᱟᱲᱜᱷᱟᱹᱴᱤ ᱚᱲᱟᱜ ᱠᱟᱱᱟ᱾ ᱱᱚᱜᱼᱚ ᱱᱟ ᱠᱚ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱠᱚᱨᱮ ᱫᱚ ᱱᱟᱦᱟᱜ ᱢᱟᱲᱜᱷᱟᱹᱴᱤ ᱠᱚ ᱠᱟᱱᱟ᱾ ᱟᱨ ᱱᱚᱣᱟ ᱫᱚ ᱢᱟᱲᱜᱷᱟᱹᱴᱤ ᱚᱲᱟᱜ ᱠᱟᱱᱟ᱾ ᱱᱚᱣᱟ ᱦᱩᱭ ᱜᱚᱫ ᱮᱱᱟ ᱠᱤᱪᱷᱩ ᱥᱮᱨᱢᱟ ᱠᱚ ᱦᱩᱭ ᱜᱚᱫ ᱟᱠᱟᱱᱟ, ᱵᱮᱱᱟᱣ ᱜᱚᱫ ᱟᱠᱟᱫᱼᱟ ᱠᱚ᱾ ᱟᱨ ᱱᱤᱛᱚᱜ ᱫᱷᱟᱹᱨᱤᱡ ᱦᱚᱸ ᱴᱷᱤᱠ ᱴᱷᱟᱠ ᱫᱷᱟᱨᱟ ᱜᱮ ᱢᱮᱱᱟᱜᱼᱟ᱾ ᱵᱷᱤᱛᱟᱹᱨ ᱠᱚᱫᱚ ᱱᱟᱦᱟᱜ ᱚᱱᱠᱟ ᱫᱚ ᱱᱟᱥᱮ ᱱᱟᱥᱮ ᱨᱟᱹᱯᱩᱫ ᱫᱷᱟᱨᱟᱜ ᱠᱟᱱᱟ, ᱟᱨ ᱵᱟᱦᱨᱮ ᱠᱷᱚᱱ ᱫᱚ ᱱᱟᱦᱟᱜ ᱴᱷᱤᱠ ᱫᱷᱟᱨᱟ ᱜᱮ ᱧᱮᱞᱚᱜ ᱠᱟᱱᱟ᱾ ᱟᱨ ᱵᱟᱦᱨᱮ ᱠᱷᱚᱱ ᱫᱚ ᱴᱷᱤᱠ ᱦᱚᱸ ᱴᱷᱤᱠ ᱜᱮᱭᱟ᱾ ᱟᱨ ᱱᱚᱣᱟ ᱨᱮᱱᱟᱜ, ᱟᱨ ᱱᱟᱛᱮ ᱞᱮᱸᱜᱟ ᱥᱮᱫ ᱫᱷᱟᱨᱟ ᱟᱨᱦᱚᱸ ᱵᱚᱱ ᱧᱮᱞ ᱫᱟᱲᱮᱭᱟᱜᱼᱟ, ᱚᱱᱟ ᱠᱚᱫᱚ ᱢᱟᱲᱜᱷᱟᱹᱴᱤ ᱠᱚ ᱠᱟᱱᱟ᱾ ᱟᱨ ᱱᱚᱣᱟ ᱡᱟᱦᱟᱸ ᱥᱮᱫ ᱵᱚᱱ ᱧᱮᱞ, ᱟᱨ ᱱᱚᱣᱟ ᱡᱟᱦᱟᱸ ᱥᱟᱢᱱᱟ ᱥᱮᱫ ᱧᱮᱞᱚᱜ ᱠᱟᱱᱟ, ᱱᱚᱣᱟ ᱫᱚ ᱱᱟᱦᱟᱜ ᱜᱟᱰᱟ ᱠᱟᱱᱟ᱾ ᱟᱨ ᱦᱟᱱᱛᱮ ᱚᱱᱮ ᱪᱮᱛᱟᱱ ᱯᱟᱥᱴᱟ ᱠᱟᱱᱟ ᱚᱱᱟ ᱫᱚ, ᱟᱨ ᱚᱱᱛᱮ ᱠᱷᱚᱱᱟᱜ ᱫᱟᱜ ᱞᱤᱸᱜᱤ ᱦᱤᱡᱩᱜ ᱠᱟᱱᱟ᱾ ᱟᱨ ᱱᱚᱜᱼᱚᱭ ᱱᱚᱣᱟ ᱞᱟᱛᱟᱨ ᱥᱮᱫ ᱡᱟᱦᱟᱸ ᱧᱮᱞᱚᱜ ᱠᱟᱱᱟ, ᱱᱚᱛᱮ ᱨᱮᱜᱮ ᱱᱟᱦᱟᱜ ᱩᱢ ᱦᱩᱭᱩᱜᱼᱟ᱾ ᱴᱷᱤᱠ ᱜᱮᱭᱟ, ᱪᱚ ᱛᱚᱵᱮ ᱜᱟᱰᱟ ᱥᱮᱫ ᱱᱟᱦᱟᱜ ᱤᱧ ᱟᱬᱜᱚᱱ ᱠᱟᱱᱟ ᱛᱟᱵᱚᱱ ᱟᱨ ᱜᱷᱟᱴ ᱨᱮ ᱟᱬᱜᱚ ᱠᱟᱛᱮ ᱤᱧ ᱫᱮᱠᱷᱟᱣ ᱟᱵᱚᱱ ᱠᱟᱱᱟ᱾ ᱱᱤᱛᱚᱜ ᱫᱚ ᱱᱟᱦᱟᱜ ᱟᱬᱜᱚ ᱦᱩᱭᱩᱜ ᱠᱟᱱᱟ ᱚᱱᱟ ᱜᱟᱰᱟ ᱥᱮᱫ ᱱᱟᱦᱟᱜ, ᱟᱨ ᱤᱧᱟᱹᱜ ᱯᱟᱹᱪᱷᱞᱟᱹ ᱥᱮᱫ ᱡᱟᱦᱟᱸ ᱵᱚᱱ ᱧᱮᱞ ᱫᱟᱲᱮᱭᱟᱜ ᱠᱟᱱᱟ, ᱚᱱᱟ ᱫᱚ ᱱᱟᱦᱟᱜ ᱜᱟᱰᱟ ᱟᱬᱜᱚᱱ ᱦᱚᱨ ᱠᱟᱱᱟ ᱛᱟᱵᱚᱱ᱾ ᱟᱨ ᱱᱤᱛᱚᱜ ᱫᱚ ᱦᱚᱨ ᱦᱚᱨ ᱛᱮ ᱱᱟᱦᱟᱜ ᱤᱧ ᱛᱟᱲᱟᱢ ᱧᱚᱜ ᱟᱠᱟᱜᱼᱟ, ᱟᱨᱦᱚᱸ ᱢᱟᱲᱟᱝ ᱥᱮᱫ ᱱᱟᱦᱟᱜ ᱤᱧ ᱟᱬᱜᱚᱱ ᱠᱟᱱᱟ ᱱᱟᱦᱟᱜ ᱜᱟᱰᱟ ᱥᱮᱫ᱾ ᱟᱨ ᱜᱟᱰᱟ ᱥᱮᱫ ᱟᱬᱜᱚ ᱠᱟᱛᱮ ᱛᱟᱵᱚᱱᱤᱧ ᱩᱢ ᱧᱚᱜᱚᱜᱼᱟ ᱱᱟᱦᱟᱜ, ᱩᱢ ᱵᱟᱲᱟ ᱠᱟᱛᱮ ᱱᱟᱦᱟᱜ ᱚᱲᱟᱜ ᱥᱮᱫ ᱨᱩᱣᱟᱹᱲ ᱦᱩᱭᱩᱜᱼᱟ᱾ ᱟᱨ ᱪᱮᱫ ᱤᱧ ᱢᱮᱱᱟ, ᱱᱚᱣᱟ ᱡᱟᱦᱟᱸ ᱱᱟᱜ ᱤᱧ ᱟᱬᱜᱚᱱ ᱠᱟᱱᱟ, ᱱᱚᱣᱟ ᱫᱚ ᱱᱟᱦᱟᱜ ᱢᱟᱲᱜᱷᱟᱹᱴᱤ ᱦᱚᱨ ᱠᱟᱱᱟ ᱱᱟᱦᱟᱜ, ᱟᱨ ᱱᱚᱣᱟ ᱠᱚᱨᱮ ᱫᱚ ᱱᱟᱦᱟᱜ ᱢᱟᱲᱜᱷᱟᱹᱴᱤ ᱜᱮ ᱯᱮᱨᱮᱡ ᱟᱠᱟᱱᱟ᱾ ᱱᱚᱜᱼᱚᱭ ᱱᱚᱝᱠᱟ ᱛᱟᱵᱚᱱ ᱦᱚᱨ ᱠᱚᱫᱚ ᱢᱮᱱᱟᱜᱼᱟ᱾ ᱟᱨ ᱱᱚᱣᱟ ᱫᱚ ᱱᱟᱦᱟᱜ ᱱᱚᱜᱼᱚᱭ ᱤᱧ ᱫᱮᱠᱷᱟᱣ ᱟᱵᱚᱱ ᱠᱟᱱᱟ, ᱱᱚᱣᱟ ᱫᱚ ᱚᱱᱮ ᱮᱱᱟᱝ ᱤᱧ ᱫᱮᱠᱷᱟᱣᱟᱫ ᱵᱚᱱ ᱛᱟᱦᱮᱱ ᱢᱟᱲᱜᱷᱟᱹᱴᱤ ᱠᱟᱱᱟ᱾ ᱟᱨ ᱱᱚᱣᱟ ᱡᱟᱦᱟᱸ ᱠᱚ ᱫᱷᱤᱨᱤ ᱠᱚᱠᱚ ᱯᱚᱥᱟᱜ ᱟᱠᱟᱫ, ᱱᱚᱣᱟ ᱡᱟᱦᱟᱸ ᱧᱮᱞᱚᱜ ᱠᱟᱱᱟ, ᱱᱚᱣᱟ ᱠᱚᱫᱚ ᱛᱟᱵᱚᱱ ᱢᱟᱲᱜᱷᱟᱹᱴᱤ ᱠᱟᱱ ᱜᱮᱭᱟ᱾ ᱟᱨ ᱟᱦᱟᱨ ᱟᱨ ᱜᱟᱰᱟ ᱫᱚ ᱱᱟᱦᱟᱜ ᱱᱟᱛᱮ ᱠᱷᱚᱱ ᱞᱤᱸᱜᱤ ᱦᱤᱡᱩᱜ ᱠᱟᱱᱟ, ᱚᱱᱟ ᱛᱚᱨᱟ ᱵᱚᱱ ᱧᱮᱞ ᱫᱟᱲᱮᱭᱟᱜᱼᱟ, ᱚᱱᱟ ᱪᱮᱛᱟᱱ ᱥᱮᱫ ᱠᱟᱱᱟ᱾ ᱟᱨ ᱱᱚᱛᱮ ᱠᱷᱚᱱ ᱞᱤᱸᱜᱤ ᱦᱤᱡᱩᱜ ᱠᱟᱱᱟ, ᱱᱟᱛᱮ ᱱᱟᱦᱟᱜ ᱞᱤᱸᱜᱤᱱ ᱠᱟᱱᱟ᱾ ᱟᱨ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱚᱱᱟ ᱫᱚ ᱱᱟᱦᱟᱜ ᱯᱟᱹᱪᱨᱤ ᱠᱟᱱᱟ᱾ ᱡᱮᱢᱚᱱ ᱜᱟᱰᱟ ᱫᱟᱜ ᱱᱟᱛᱮ ᱢᱟᱲᱜᱷᱟᱹᱴᱤ ᱥᱮᱫ ᱟᱞᱚ ᱱᱟᱦᱟᱜ ᱯᱟᱨᱚᱢᱚᱜ ᱢᱟ, ᱚᱱᱟ ᱦᱤᱥᱟᱹᱵ ᱛᱮᱠᱚ ᱯᱟᱹᱪᱨᱤ ᱟᱠᱟᱫᱼᱟ᱾ ᱫᱟᱜ ᱫᱤᱱ ᱢᱟ ᱱᱟᱦᱟᱜ, ᱫᱟᱜ ᱫᱤᱱ ᱢᱟ ᱟᱹᱰᱤ ᱠᱚᱲᱟ ᱢᱟᱱᱮ ᱡᱳᱨ ᱜᱮ ᱱᱟᱦᱟᱜ ᱫᱟᱜ ᱮ ᱟᱲᱟᱜᱟ, ᱰᱮᱢ ᱫᱟᱜ ᱦᱚᱸ᱾ ᱟᱨ ᱚᱱᱟ ᱦᱤᱥᱟᱹᱵ ᱛᱮ ᱱᱚᱣᱟ ᱢᱟᱲᱜᱷᱟᱹᱴᱤ ᱥᱮᱫ ᱱᱟᱦᱟᱜ ᱯᱟᱨᱚᱢᱚᱜᱼᱟ᱾ ᱯᱟᱨᱚᱢᱚᱜ ᱦᱤᱥᱟᱹᱵ ᱛᱮ ᱱᱚᱣᱟ ᱫᱚᱠᱚ ᱯᱟᱹᱪᱨᱤ ᱟᱠᱟᱫᱼᱟ, ᱡᱮᱢᱚᱱ ᱟᱞᱚ ᱯᱟᱨᱚᱢ ᱫᱟᱲᱮᱭᱟᱜ ᱢᱟ ᱦᱤᱥᱟᱹᱵ ᱛᱮ᱾ ᱱᱚᱜᱼᱚ ᱱᱚᱣᱟ ᱫᱚ ᱱᱟᱦᱟᱜ ᱯᱟᱹᱪᱨᱤ ᱠᱟᱱᱟ ᱛᱟᱵᱚᱱ, ᱵᱚᱱ ᱧᱮᱞ ᱫᱟᱲᱮᱭᱟᱜ ᱠᱟᱱᱟ᱾ ᱟᱨ ᱦᱟᱱᱛᱮ ᱨᱮᱦᱚᱸ ᱢᱤᱫᱴᱤᱡ ᱚᱲᱟᱜ ᱢᱮᱱᱟᱜᱼᱟ, ᱚᱱᱟ ᱦᱚᱸ ᱢᱟᱲᱜᱷᱟᱹᱴᱤ ᱚᱲᱟᱜ ᱠᱟᱱ ᱜᱮᱭᱟ, ᱚᱱᱟ ᱫᱚ ᱢᱩᱥᱞᱟᱹ ᱠᱚᱣᱟᱜ ᱢᱟᱲᱜᱷᱟᱹᱴᱤ ᱠᱟᱱᱟ᱾ ᱟᱨ ᱱᱚᱣᱟ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱠᱩᱬᱵᱤ ᱠᱚᱣᱟᱜ ᱢᱟᱲᱜᱷᱟᱹᱴᱤ ᱠᱚ ᱠᱟᱱᱟ᱾ ᱟᱨ ᱢᱟᱲᱟᱝ ᱥᱮᱫ ᱡᱟᱦᱟᱸ ᱢᱮᱱᱟᱜᱼᱟ, ᱚᱱᱟ ᱫᱚ ᱢᱩᱥᱞᱟᱹ ᱠᱚᱣᱟᱜ ᱠᱟᱱᱟ ᱱᱟᱦᱟᱜ᱾ ᱟᱨ ᱱᱚᱣᱟ ᱫᱚ ᱱᱟᱦᱟᱜ ᱢᱤᱫᱴᱤᱡ ᱜᱷᱟᱴ ᱠᱟᱱᱟ ᱛᱟᱵᱚᱱ, ᱩᱢᱩᱜ ᱜᱷᱟᱴ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱱᱚᱰᱮ ᱜᱮ ᱟᱞᱮ ᱫᱚᱞᱮ ᱩᱢᱩᱜᱼᱟ ᱫᱤᱱ ᱫᱷᱟᱨᱟ ᱜᱮ᱾ ᱟᱨ ᱦᱟᱱᱛᱮ ᱡᱟᱦᱟᱸ ᱞᱟᱛᱟᱨ ᱥᱮᱫ ᱧᱮᱞᱚᱜ ᱠᱟᱱᱟ, ᱚᱱᱛᱮ ᱨᱮ ᱟᱨ ᱵᱟᱨᱭᱟ ᱜᱷᱟᱴ ᱢᱮᱱᱟᱜᱼᱟ᱾ ᱱᱚᱛᱮ ᱪᱮᱛᱟᱱ ᱨᱮᱜᱮ ᱱᱟᱦᱟᱜ ᱚᱱᱠᱟ ᱢᱟ ᱫᱟᱜ ᱢᱟ ᱟᱸᱡᱮᱫ ᱪᱟᱵᱟ ᱟᱠᱟᱱᱟ, ᱞᱟᱛᱟᱨ ᱥᱮᱫ ᱟᱨᱦᱚᱸᱧ ᱟᱬᱜᱚ ᱜᱮᱞᱟᱜ ᱠᱟᱱᱟ, ᱪᱮᱫ ᱞᱮᱠᱟ ᱫᱟᱜ ᱠᱚ ᱢᱮᱱᱟᱜᱼᱟ ᱪᱮ ᱵᱟᱝ, ᱧᱮᱞᱟᱵᱚᱱ᱾ ᱱᱚᱣᱟ ᱜᱟᱰᱟ ᱫᱚ ᱱᱟᱦᱟᱜ ᱛᱟᱵᱚᱱ ᱵᱟᱜᱽᱵᱚᱱ ᱰᱮᱢ ᱠᱷᱚᱱ ᱱᱟᱦᱟᱜ ᱚᱰᱚᱠ ᱦᱮᱡ ᱟᱠᱟᱱᱟ᱾ ᱟᱨ ᱵᱟᱜᱽᱵᱚᱱ ᱰᱮᱢ ᱠᱷᱚᱱ ᱚᱰᱚᱠ ᱦᱮᱡ ᱟᱠᱟᱱᱟ᱾ ᱟᱨ ᱱᱚᱣᱟ ᱫᱚ ᱱᱟᱦᱟᱜ ᱞᱟᱛᱟᱨ ᱯᱟᱥᱴᱟ ᱠᱟᱱᱟ ᱛᱟᱵᱚᱱ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱨ ᱰᱮᱢ ᱨᱮᱦᱚᱸ ᱯᱟᱞᱮᱱ ᱫᱟᱜ ᱠᱚᱢ ᱫᱷᱟᱨᱟ ᱜᱮᱭᱟ, ᱚᱱᱟ ᱦᱤᱥᱟᱹᱵ ᱛᱮ ᱫᱟᱜ ᱦᱚᱸ ᱵᱟᱭ ᱟᱲᱟᱜ ᱟᱠᱟᱫᱼᱟ, ᱰᱮᱢ ᱫᱟᱜ ᱦᱚᱸ ᱵᱟᱭ ᱟᱲᱟᱜ ᱟᱠᱟᱫᱼᱟ᱾ ᱟᱨ ᱜᱟᱰᱟ ᱨᱮᱦᱚᱸ ᱫᱟᱜ ᱟᱹᱰᱤ ᱠᱚᱲᱟ ᱟᱸᱡᱮᱫ ᱟᱠᱟᱱᱟ᱾ ᱟᱞᱮ ᱥᱮᱫ ᱫᱚ ᱟᱹᱰᱤ ᱠᱚᱲᱟ ᱥᱤᱛᱩᱝ ᱮᱜᱼᱟ᱾ ᱟᱨ ᱥᱤᱛᱩᱝ ᱱᱚᱝᱠᱟᱭ ᱥᱤᱛᱩᱝ ᱮᱜᱼᱟ ᱡᱮ ᱜᱟᱰᱟ ᱫᱟᱜ ᱠᱚᱦᱚᱸ ᱟᱸᱡᱮᱫ ᱩᱛᱟᱹᱨᱚᱜ ᱠᱟᱱᱟ, ᱰᱮᱢ ᱫᱟᱜ ᱠᱚᱦᱚᱸ ᱯᱟᱞᱮᱱ ᱠᱚᱢ ᱧᱚᱜ ᱟᱠᱟᱱᱟ, ᱚᱱᱟ ᱦᱤᱥᱟᱹᱵ ᱛᱮ ᱠᱚᱢ ᱜᱮ ᱫᱟᱜ ᱦᱚᱸ ᱢᱮᱱᱟᱜᱼᱟ᱾ ᱟᱨ ᱞᱟᱛᱟᱨ ᱥᱮᱫ ᱱᱟᱜ ᱛᱟᱵᱚᱱᱤᱧ ᱟᱬᱜᱚᱱ ᱠᱟᱱᱟ, ᱚᱱᱛᱮᱧ ᱫᱮᱠᱷᱟᱣ ᱟᱵᱚᱱ ᱠᱟᱱᱟ, ᱚᱱᱛᱮ ᱛᱤᱱᱟᱹᱜ ᱫᱟᱜ ᱡᱟᱣᱨᱟ ᱧᱚᱜ ᱟᱠᱟᱱᱟ ᱪᱮ ᱟᱸᱡᱮᱫ ᱟᱠᱟᱱ ᱜᱮᱭᱟ ᱱᱟᱦᱟᱜ᱾ ᱟᱫᱚ ᱱᱟᱦᱟᱜ ᱱᱚᱜᱼᱚᱭ ᱛᱟᱵᱚᱱ ᱛᱟᱲᱟᱢ ᱦᱚᱨ ᱠᱟᱱᱟ ᱟᱨ ᱞᱟᱛᱟᱨ ᱥᱮᱱ ᱟᱨᱦᱚᱸᱧ ᱟᱬᱜᱚ ᱧᱚᱜᱚᱜ ᱠᱟᱱᱟ᱾ ᱟᱨᱦᱚᱸ ᱞᱟᱛᱟᱨ ᱥᱮᱱ ᱱᱚᱜᱼᱚᱭ ᱛᱚ ᱡᱟᱦᱟᱸ ᱥᱮᱫ ᱧᱮᱞᱚᱜ ᱠᱟᱱᱟ, ᱱᱚᱣᱟ ᱫᱚ ᱱᱟᱦᱟᱜ ᱞᱟᱛᱟᱨ ᱠᱟᱱᱟ᱾ ᱟᱨ ᱦᱟᱱᱟ ᱯᱟᱥᱴᱟ ᱡᱟᱦᱟᱸ ᱧᱮᱞᱚᱜ ᱠᱟᱱᱟ, ᱚᱱᱟ ᱫᱚ ᱱᱟᱦᱟᱜ ᱟᱨ ᱢᱤᱫᱴᱤᱡ ᱟᱹᱛᱩ ᱚᱱᱛᱮ ᱨᱮ ᱱᱟᱦᱟᱜ ᱢᱮᱱᱟᱜᱼᱟ᱾ ᱟᱨ ᱱᱤᱭᱟᱹ ᱥᱩᱨ ᱨᱮ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱱᱟᱦᱟᱜ ᱢᱤᱫᱴᱤᱡ ᱜᱷᱟᱴ ᱱᱚᱛᱮ ᱨᱮ ᱢᱮᱱᱟᱜᱼᱟ᱾ ᱟᱨ ᱢᱤᱫᱴᱤᱡ ᱦᱟᱱᱮ ᱦᱟᱱᱛᱮ ᱨᱮ ᱱᱟᱦᱟᱜ ᱜᱷᱟᱴ ᱢᱮᱱᱟᱜᱼᱟ᱾ ᱟᱨ ᱱᱚᱣᱟ ᱜᱷᱟᱴ ᱦᱚᱸ, ᱵᱟᱱᱟᱨ ᱜᱷᱟᱴ ᱜᱮ ᱱᱟᱦᱟᱜ ᱤᱧ ᱧᱮᱞᱟ, ᱚᱠᱟ ᱜᱷᱟᱴ ᱨᱮ ᱫᱟᱜ ᱱᱟᱦᱟᱜ ᱡᱟᱣᱨᱟ ᱧᱚᱜ ᱠᱟᱱᱟ, ᱚᱱᱟ ᱜᱷᱟᱴ ᱨᱮᱜᱮ ᱱᱟᱦᱟᱜ ᱵᱚᱱ ᱩᱢᱩᱜᱼᱟ᱾ ᱟᱨ ᱚᱱᱟᱧ ᱧᱮᱞ ᱦᱚᱪᱚᱭᱮᱫ ᱵᱚᱱᱟ ᱛᱟᱵᱚᱱ ᱜᱟᱰᱟ, ᱢᱟᱱᱮ ᱛᱤᱱᱟᱹᱜ ᱥᱮᱬᱟᱦᱟ ᱟᱨ ᱛᱤᱱᱟᱹᱜ ᱜᱟᱱ ᱫᱟᱜ ᱱᱟᱦᱟᱜ ᱞᱤᱸᱜᱤᱱ ᱠᱟᱱᱟ, ᱚᱱᱟ ᱠᱚᱧ ᱫᱮᱠᱷᱟᱣ ᱟᱵᱚᱱ ᱠᱟᱱᱟ ᱛᱟᱵᱚᱱ᱾ ᱜᱟᱰᱟ ᱵᱷᱤᱛᱤᱨ ᱛᱟᱵᱚᱱᱤᱧ ᱵᱚᱞᱚ ᱦᱮᱡ ᱮᱱᱟ᱾ ᱟᱨ ᱱᱚᱜᱼᱚᱭ ᱛᱟᱵᱚᱱ ᱵᱚᱱ ᱧᱮᱞ ᱫᱟᱲᱮᱭᱟᱜ ᱠᱟᱱᱟ ᱤᱧᱟᱹᱜ ᱯᱟᱹᱪᱷᱞᱟᱹ ᱥᱮᱫ ᱨᱮ ᱱᱚᱣᱟ ᱫᱚ ᱱᱟᱦᱟᱜ ᱱᱚᱜᱼᱚᱭ ᱫᱟᱜ ᱠᱚ ᱛᱟᱵᱚᱱ ᱱᱚᱜᱼᱚᱭ ᱱᱚᱝᱠᱟ ᱟᱸᱡᱮᱫ ᱟᱠᱟᱱᱟ᱾ ᱟᱨ ᱱᱚᱣᱟ ᱫᱚ ᱪᱟᱹᱴᱟᱹᱱᱤ ᱫᱷᱤᱨᱤ ᱠᱚ ᱠᱟᱱᱟ ᱛᱟᱵᱚᱱ᱾ ᱟᱨ ᱦᱟᱱᱟ ᱵᱷᱤᱛᱤᱨ ᱥᱮᱫ ᱫᱚ ᱦᱟᱱᱮ ᱧᱮᱞᱚᱜ ᱠᱟᱱᱟ ᱫᱟᱨᱮ ᱠᱚ ᱢᱮᱱᱟᱜᱼᱟ᱾ ᱟᱨ ᱟᱨᱦᱚᱸ ᱱᱟᱦᱟᱜ ᱞᱟᱛᱟᱨ ᱥᱮᱫ ᱤᱧ ᱟᱬᱜᱚ ᱧᱚᱜᱚᱜ ᱠᱟᱱᱟ ᱛᱟᱵᱚᱱ᱾ ᱢᱟᱱᱮ ᱪᱮᱛᱟᱱ ᱥᱮᱫ ᱨᱮ ᱚᱱᱠᱟ ᱫᱟᱜ ᱵᱟᱭ ᱡᱟᱣᱨᱟ ᱟᱠᱟᱱᱟ ᱪᱮ, ᱟᱨ ᱫᱷᱤᱨᱤ ᱠᱚ ᱛᱮᱦᱚᱸ ᱵᱟᱠᱚ ᱮᱥᱮᱫ ᱵᱟᱲᱟ ᱟᱠᱟᱫᱼᱟ, ᱚᱱᱟ ᱦᱤᱥᱟᱹᱵ ᱛᱮ ᱩᱢᱩᱜ ᱞᱟᱹᱜᱤᱫ ᱚᱱᱠᱟ ᱥᱩᱵᱤᱫᱷᱟ ᱵᱟᱭ ᱵᱩᱡᱷᱟᱹᱜ ᱠᱟᱱᱟ᱾ ᱟᱨ ᱞᱟᱛᱟᱨ ᱥᱮᱫ ᱱᱟᱦᱟᱜ ᱧᱮᱞ ᱧᱚᱜᱟ, ᱯᱟᱪᱮᱫ ᱞᱟᱛᱟᱨ ᱠᱚ ᱥᱮᱫ ᱨᱮ ᱫᱟᱜ, ᱢᱟᱱᱮ ᱫᱷᱤᱨᱤ ᱠᱚᱛᱮ ᱫᱟᱜ ᱠᱚᱠᱚ ᱮᱥᱮᱫ ᱟᱠᱟᱫ ᱠᱷᱟᱱ ᱢᱟ ᱡᱟᱣᱨᱟ ᱧᱚᱜ ᱠᱚᱜ ᱜᱮᱭᱟ ᱱᱟᱦᱟᱜ᱾ ᱟᱨ ᱚᱱᱟ ᱡᱟᱣᱨᱟ ᱟᱠᱟᱱ ᱠᱷᱟᱱ ᱱᱟᱦᱟᱜ ᱚᱸᱰᱮ ᱩᱢ ᱵᱮᱥ ᱵᱩᱡᱷᱟᱹᱜᱼᱟ, ᱨᱮᱭᱟᱲ ᱫᱷᱟᱨᱟ ᱛᱟᱦᱮᱱᱟ ᱫᱟᱜ ᱠᱚ᱾ ᱟᱨ ᱞᱚᱞᱚ ᱫᱟᱜ ᱨᱮᱢᱟ ᱱᱟᱦᱟᱜ ᱩᱢ ᱦᱚᱸ ᱵᱟᱭ ᱥᱟᱱᱟ ᱠᱟᱱᱟ, ᱟᱨ ᱥᱤᱛᱩᱝ ᱦᱚᱸ ᱟᱹᱰᱤ ᱡᱳᱨ ᱜᱮ ᱥᱤᱛᱩᱝ ᱠᱟᱱᱟ᱾ ᱛᱮᱦᱮᱧ ᱫᱚ ᱱᱟᱦᱟᱜ ᱢᱟᱱᱮ ᱨᱤᱢᱤᱞ ᱧᱚᱜ ᱟᱠᱟᱫ, ᱨᱤᱢᱤᱞ ᱫᱚ, ᱢᱮᱱᱠᱷᱟᱱ ᱮᱱᱟᱝ ᱵᱮᱲᱟ ᱫᱚ ᱱᱟᱦᱟᱜ ᱥᱤᱛᱩᱝ ᱞᱮᱫ ᱜᱮ ᱛᱟᱦᱮᱱ ᱯᱩᱨᱟᱹ ᱜᱮ᱾ ᱟᱨ ᱞᱟᱛᱟᱨ ᱥᱮᱫ ᱛᱟᱵᱚᱱ ᱟᱨᱦᱚᱸᱧ ᱥᱮᱱᱚᱜ ᱠᱟᱱᱟ᱾ ᱟᱨ ᱛᱟᱵᱚᱱ ᱤᱧ ᱞᱟᱹᱭ ᱟᱵᱚᱱ ᱠᱟᱱᱟ ᱱᱟᱦᱟᱜ, ᱵᱟᱜᱽᱢᱚ ᱰᱮᱢ ᱠᱷᱚᱱ ᱚᱰᱚᱠ ᱦᱮᱡ ᱟᱠᱟᱱᱟ᱾ ᱟᱨ ᱱᱚᱣᱟ ᱫᱚ ᱱᱟᱦᱟᱜ ᱞᱟᱛᱟᱨ ᱯᱟᱥᱴᱟ ᱠᱟᱱᱟ ᱛᱟᱵᱚᱱ᱾ ᱟᱨ ᱱᱚᱣᱟ ᱡᱟᱦᱟᱸ ᱯᱟᱹᱪᱷᱞᱟᱹ ᱥᱮᱫ ᱵᱚᱱ ᱧᱮᱞ ᱫᱟᱲᱮᱭᱟᱜ ᱠᱟᱱᱟ, ᱚᱱᱟ ᱵᱟᱜᱽᱢᱚ ᱰᱮᱢ ᱠᱷᱚᱱ ᱜᱮ ᱚᱰᱚᱠ ᱟᱠᱟᱱ ᱜᱟᱰᱟ ᱠᱟᱱᱟ᱾ ᱟᱨ ᱡᱟᱦᱟᱸ ᱦᱟᱱᱛᱮ ᱱᱟᱦᱟᱜ ᱢᱮᱱᱟᱜᱼᱟ, ᱦᱟᱱᱛᱮ ᱟᱹᱰᱤ ᱥᱟᱺᱜᱤᱧ ᱫᱷᱟᱨᱟ ᱧᱮᱞᱚᱜ ᱠᱟᱱᱟ, ᱦᱟᱱᱮ ᱫᱷᱤᱨᱤ ᱠᱚ ᱱᱟᱦᱟᱜ, ᱚᱱᱛᱮ ᱨᱮᱫᱚ ᱱᱟᱦᱟᱜ ᱟᱨ ᱢᱤᱫᱴᱤᱡ ᱢᱟᱱᱮ ᱜᱟᱰᱟ ᱦᱮᱡ ᱟᱠᱟᱱᱟ, ᱚᱱᱟ ᱫᱚ ᱱᱟᱦᱟᱜ ᱥᱩᱞᱟᱹᱭᱯᱟᱲ ᱰᱮᱢ ᱠᱷᱚᱱ ᱚᱰᱚᱠ ᱠᱟᱛᱮ ᱦᱮᱡ ᱟᱠᱟᱱᱟ᱾ ᱟᱨ ᱱᱚᱛᱮ ᱠᱷᱚᱱ ᱥᱮᱱ ᱟᱠᱟᱱᱟ ᱵᱟᱜᱽᱢᱚ ᱰᱮᱢ ᱨᱮᱱᱟᱜ ᱜᱟᱰᱟ, ᱟᱨ ᱦᱟᱱᱛᱮ ᱠᱷᱚᱱ ᱦᱮᱡ ᱟᱠᱟᱱᱟ ᱥᱩᱞᱟᱹᱭᱯᱟᱲ ᱰᱮᱢ ᱨᱮᱱᱟᱜ ᱜᱟᱰᱟ ᱱᱟᱦᱟᱜ᱾ ᱵᱟᱱᱟ ᱦᱚᱲ ᱱᱟᱦᱟᱜ ᱟᱞᱮ ᱟᱹᱛᱩ ᱨᱮᱠᱤᱱ ᱢᱮᱥᱟ ᱟᱠᱟᱱᱟ, ᱵᱟᱱᱟᱨ ᱜᱟᱰᱟ ᱜᱮ ᱱᱟᱦᱟᱜ ᱟᱞᱮ ᱟᱹᱛᱩ ᱨᱮ ᱱᱟᱦᱟᱜ ᱠᱤᱱ ᱢᱮᱥᱟ ᱟᱠᱟᱱᱟ᱾ ᱟᱨ ᱚᱱᱟ ᱡᱟᱦᱟᱸ ᱵᱟᱱᱟᱨ ᱜᱟᱰᱟ ᱱᱟᱦᱟᱜ ᱠᱤᱱ ᱢᱮᱥᱟ ᱟᱠᱟᱱᱟ, ᱚᱱᱟ ᱡᱟᱭᱜᱟ ᱫᱚ ᱫᱚᱢᱟᱹᱱᱦᱤ ᱞᱮ ᱢᱮᱛᱟᱜᱟᱜ ᱠᱟᱱᱟ᱾ ᱟᱨ ᱚᱸᱰᱮ ᱵᱟᱱᱟᱨ ᱜᱟᱰᱟ ᱢᱮᱥᱟ ᱠᱟᱛᱮᱫ ᱜᱮ ᱱᱟᱦᱟᱜ ᱚᱱᱟ ᱞᱟᱛᱟᱨ ᱥᱮᱫ ᱟᱨᱦᱚᱸ ᱠᱤᱱ ᱟᱬᱜᱚ ᱟᱠᱟᱱᱟ᱾ ᱚᱱᱛᱮ ᱫᱚ ᱱᱟᱦᱟᱜ ᱟᱹᱰᱤ ᱥᱮᱬᱟ ᱢᱟᱱᱮ ᱜᱟᱰᱟ ᱢᱮᱱᱟᱜᱼᱟ᱾ ᱟᱨ ᱟᱨ ᱢᱤᱫᱴᱤᱡ ᱵᱷᱤᱰᱤᱭᱳ ᱨᱮ ᱱᱟᱦᱟᱜ ᱛᱟᱵᱚᱱᱤᱧ ᱫᱮᱠᱷᱟᱣ ᱟᱵᱚᱱᱟ ᱚᱱᱟ ᱥᱩᱞᱟᱹᱭᱯᱟᱲ ᱰᱮᱢ ᱠᱷᱚᱱ ᱡᱟᱦᱟᱸ ᱚᱰᱚᱠ ᱦᱮᱡ ᱟᱠᱟᱱᱟ ᱜᱟᱰᱟ, ᱚᱱᱟ ᱟᱨ ᱡᱟᱦᱟᱸ ᱵᱟᱜᱽᱢᱚ ᱰᱮᱢ ᱠᱷᱚᱱ ᱚᱰᱚᱠ ᱦᱮᱡ ᱟᱠᱟᱱᱟ ᱚᱱᱟ ᱜᱟᱰᱟ ᱱᱟᱦᱟᱜ ᱚᱠᱟ ᱨᱮᱠᱤᱱ ᱢᱮᱥᱟ ᱟᱠᱟᱱᱟ ᱟᱨ ᱛᱤᱱᱟᱹᱜ ᱥᱮᱬᱟ ᱡᱟᱭᱜᱟ ᱨᱮᱠᱤᱱ ᱢᱮᱥᱟ ᱟᱠᱟᱱᱟ ᱟᱨ ᱚᱱᱟ ᱢᱮᱥᱟ ᱠᱟᱛᱮ ᱚᱠᱟ ᱥᱮᱫ ᱠᱤᱱ ᱟᱬᱜᱚ ᱥᱮᱱ ᱟᱠᱟᱱᱟ ᱱᱟᱦᱟᱜ, ᱚᱱᱟ ᱛᱟᱵᱚᱱ ᱟᱨ ᱢᱤᱫᱴᱤᱡ ᱵᱷᱤᱰᱤᱭᱳ ᱨᱮ ᱱᱟᱦᱟᱜ ᱤᱧ ᱫᱮᱠᱷᱟᱣ ᱟᱵᱚᱱ ᱠᱟᱱᱟ᱾ ᱱᱚᱣᱟ ᱵᱷᱤᱰᱤᱭᱳ ᱨᱮᱫᱚ ᱱᱟᱦᱟᱜ ᱛᱟᱵᱚᱱ ᱤᱧ ᱫᱮᱠᱷᱟᱣ ᱟᱵᱚᱱ ᱠᱟᱱᱟ ᱛᱤᱱᱟᱹᱜ ᱫᱟᱜ ᱢᱮᱱᱟᱜᱼᱟ, ᱛᱤᱱᱟᱹᱜ ᱱᱟᱦᱟᱜ ᱞᱚᱞᱚ ᱟᱠᱟᱱᱟ ᱟᱨ ᱪᱮᱫ ᱞᱮᱠᱟ ᱱᱟᱦᱟᱜ ᱫᱟᱨᱮ ᱫᱷᱤᱨᱤ ᱠᱚ ᱢᱮᱱᱟᱜᱼᱟ᱾ ᱱᱚᱜᱼᱚᱭ ᱛᱟᱵᱚᱱ ᱵᱚᱱ ᱧᱮᱞ ᱫᱟᱲᱮᱭᱟᱜ ᱠᱟᱱᱟ ᱤᱧᱟᱹᱜ ᱯᱟᱹᱪᱷᱞᱟᱹ ᱥᱮᱫ ᱨᱮ᱾ ᱟᱨ ᱱᱚᱣᱟ ᱫᱚ ᱱᱟᱦᱟᱜ ᱜᱟᱰᱟ ᱫᱚ ᱟᱹᱰᱤ ᱥᱮᱬᱟ ᱜᱟᱰᱟ ᱠᱟᱱ ᱜᱮᱭᱟ ᱱᱟᱦᱟᱜ᱾ ᱦᱟᱱᱮ ᱵᱚᱱ ᱧᱮᱞ ᱫᱟᱲᱮᱭᱟᱜ ᱠᱟᱱᱟ, ᱦᱟᱱᱮ ᱡᱟᱦᱟᱸ ᱦᱟᱱᱛᱮ ᱧᱮᱞᱚᱜ ᱠᱟᱱᱟ ᱱᱟᱦᱟᱜ, ᱦᱟᱱᱛᱮ ᱡᱟᱦᱟᱸ ᱧᱮᱞᱚᱜ ᱠᱟᱱᱟ, ᱚᱱᱛᱮ ᱠᱷᱚᱱ ᱜᱮ ᱱᱟᱦᱟᱜ ᱜᱟᱰᱟ ᱫᱚ ᱱᱟᱦᱟᱜ ᱞᱤᱸᱜᱤ ᱦᱮᱡ ᱟᱠᱟᱱᱟ ᱱᱟᱦᱟᱜ᱾ ᱟᱨ ᱜᱚᱴᱟ ᱜᱮ ᱱᱟᱦᱟᱜ ᱫᱷᱤᱨᱤ ᱟᱨ ᱫᱟᱨᱮ ᱜᱮ ᱱᱟᱦᱟᱜ ᱧᱮᱞᱚᱜ ᱠᱟᱱᱟ, ᱢᱮᱱᱠᱷᱟᱱ ᱫᱟᱜ ᱫᱚ ᱱᱟᱦᱟᱜ ᱟᱹᱰᱤ ᱠᱷᱩᱵ ᱠᱚᱢ ᱢᱮᱱᱟᱜᱼᱟ, ᱠᱚᱢ ᱠᱚᱢ ᱫᱷᱟᱨᱟ ᱜᱮ ᱞᱤᱸᱜᱤᱱ ᱠᱟᱱᱟ᱾ ᱚᱠᱟ ᱠᱚᱨᱮ ᱪᱚ ᱛᱚᱸᱵᱟ ᱵᱟᱲᱟ ᱟᱠᱟᱱᱟ ᱟᱨ ᱚᱠᱟ ᱠᱚᱨᱮ ᱪᱚ ᱱᱟᱦᱟᱜ ᱚᱱᱠᱟ ᱫᱚ ᱥᱤᱫ ᱥᱤᱫ ᱫᱷᱟᱨᱟ ᱟᱠᱟᱱ ᱜᱮᱭᱟ ᱱᱟᱦᱟᱜ, ᱩᱱᱟᱹᱜ ᱡᱳᱨ ᱫᱚ ᱱᱟᱦᱟᱜ ᱵᱟᱭ ᱞᱤᱸᱜᱤᱱ ᱠᱟᱱᱟ᱾ ᱱᱤᱛᱚᱜ ᱫᱚ ᱱᱟᱦᱟᱜ ᱥᱮᱴᱮᱨ ᱦᱩᱭᱱᱟ ᱛᱟᱵᱚᱱ ᱱᱚᱜᱼᱚᱭ ᱜᱟᱰᱟ, ᱟᱨ ᱤᱧᱟᱹᱜ ᱯᱟᱹᱪᱷᱞᱟᱹ ᱨᱮᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱜᱟᱰᱟ ᱫᱟᱜ ᱠᱟᱱᱟ ᱛᱟᱵᱚᱱ᱾ ᱟᱨ ᱟᱹᱰᱤ ᱡᱟᱹᱥᱛᱤ ᱫᱚ ᱱᱟᱦᱟᱜ ᱵᱟᱹᱱᱩᱜᱼᱟ, ᱠᱚᱢ ᱠᱚᱢ ᱫᱷᱟᱨᱟ ᱜᱮ ᱢᱮᱱᱟᱜᱼᱟ᱾ ᱱᱚᱛᱮ ᱱᱟᱦᱟᱜ ᱞᱤᱸᱜᱤᱱ ᱠᱟᱱᱟ, ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱟᱹᱰᱤ ᱡᱟᱹᱥᱛᱤ ᱫᱚ ᱵᱟᱹᱱᱩᱜᱼᱟ, ᱠᱚᱢ ᱟᱠᱟᱱᱟ᱾ ᱪᱤᱠᱟᱹᱛᱮ ᱥᱤᱛᱩᱝ ᱦᱚᱸ ᱟᱹᱰᱤ ᱡᱳᱨ ᱥᱤᱛᱩᱝ ᱠᱟᱱᱟ, ᱟᱨ ᱱᱚᱛᱮ ᱫᱟᱜ ᱦᱚᱸ ᱵᱟᱭ ᱧᱩᱨᱩᱜᱼᱟ ᱟᱞᱮ ᱥᱮᱫ ᱢᱟ᱾ ᱚᱱᱟ ᱦᱤᱥᱟᱹᱵ ᱛᱮ ᱟᱹᱰᱤ ᱜᱮ ᱠᱚᱢ ᱟᱠᱟᱱᱟ ᱠᱚᱢ ᱦᱚᱸ᱾ ᱟᱨ ᱱᱤᱛᱚᱜ ᱢᱟ ᱫᱟᱜ ᱱᱟᱦᱟᱜ ᱤᱧ ᱟᱬᱜᱚ ᱜᱮᱞᱟ ᱞᱮᱱ ᱛᱟᱦᱮᱱ, ᱫᱟᱜ ᱢᱟ ᱟᱹᱰᱤ ᱡᱳᱨ ᱞᱚᱞᱚ ᱠᱟᱱᱟ᱾ ᱟᱨ ᱩᱢᱩᱜ ᱟᱹᱧ ᱪᱮ ᱱᱟᱦᱟᱜ ᱵᱟᱝᱟ, ᱵᱟᱭ ᱢᱮᱱᱚᱜᱚᱜ ᱠᱟᱱᱟ᱾ ᱠᱤᱪᱷᱩ ᱜᱷᱟᱹᱲᱤᱡ ᱱᱟᱦᱟᱜ ᱤᱧ ᱛᱟᱺᱜᱤᱭᱟ, ᱛᱟᱺᱜᱤ ᱯᱚᱨᱮ ᱱᱟᱦᱟᱜ ᱟᱨᱦᱚᱸᱧ ᱩᱢ ᱧᱚᱜᱚᱜᱼᱟ᱾ ᱠᱤᱱᱛᱩ ᱱᱚᱜᱼᱚᱭ ᱛᱟᱵᱚᱱ ᱵᱚᱱ ᱧᱮᱞ ᱫᱟᱲᱮᱭᱟᱜ ᱠᱟᱱᱟ, ᱫᱟᱜ ᱱᱟᱦᱟᱜ ᱟᱹᱰᱤ ᱜᱮ ᱠᱚᱢ ᱟᱠᱟᱱᱟ᱾ ᱟᱨ ᱫᱟᱜ ᱫᱤᱱ ᱫᱚ ᱱᱟᱦᱟᱜ ᱟᱹᱰᱤ ᱰᱷᱮᱨ ᱜᱮ ᱫᱟᱜ ᱫᱚ ᱦᱤᱡᱩᱜᱼᱟ᱾ ᱟᱨ ᱫᱟᱜ ᱫᱤᱱ ᱢᱟ ᱱᱟᱦᱟᱜ ᱰᱮᱢ ᱦᱚᱸᱭ ᱟᱲᱟᱜ ᱜᱮᱭᱟ, ᱵᱟᱜᱽᱢᱚᱱ ᱰᱮᱢ ᱡᱟᱦᱟᱸ, ᱚᱱᱟ ᱦᱚᱸ ᱱᱟᱦᱟᱜ ᱮ ᱟᱲᱟᱜ ᱜᱮᱭᱟ᱾ ᱟᱨ ᱵᱟᱜᱽᱢᱚᱱ ᱰᱮᱢ ᱮ ᱟᱲᱟᱜ ᱞᱮᱠᱷᱟᱱ ᱫᱟᱜ ᱦᱚᱸ ᱱᱚᱣᱟ ᱜᱟᱰᱟ ᱨᱮ ᱯᱩᱨᱟᱹ ᱯᱮᱨᱮᱡ ᱜᱮ ᱦᱤᱡᱩᱜᱼᱟ᱾ ᱟᱨ ᱦᱟᱱᱛᱮ ᱞᱟᱛᱟᱨ ᱥᱮᱫ ᱨᱮ ᱵᱚᱱ ᱱᱟᱦᱟᱜ ᱤᱧ ᱫᱮᱠᱷᱟᱣ ᱟᱵᱚᱱ ᱠᱟᱱᱟ, ᱚᱱᱛᱮ ᱢᱤᱫᱴᱤᱡ ᱯᱳᱞ ᱢᱮᱱᱟᱜᱼᱟ᱾ ᱚᱱᱟ ᱫᱚ ᱱᱟᱦᱟᱜ 3 ᱥᱮᱨᱢᱟ ᱜᱟᱱ ᱜᱮ ᱦᱩᱭᱩᱜ ᱠᱟᱱᱟ ᱠᱚ ᱵᱮᱱᱟᱣ ᱯᱩᱨᱟᱹᱣ ᱟᱠᱟᱫ᱾ ᱟᱨ ᱚᱱᱟ ᱦᱩᱰᱤᱧ ᱢᱟᱲᱟᱝ ᱫᱚ ᱯᱳᱞ ᱫᱚ ᱵᱟᱭ ᱛᱟᱦᱮᱸ ᱠᱟᱱᱟ ᱚᱸᱰᱮ ᱫᱚ, ᱟᱨ ᱱᱤᱭᱟᱹ ᱫᱷᱟᱣ ᱫᱚ ᱱᱟᱦᱟᱜ ᱯᱳᱞ ᱳᱭ ᱠᱤᱪᱷᱤ 3-4 ᱥᱮᱨᱢᱟ ᱦᱩᱭᱩᱜ ᱠᱟᱱᱟ ᱯᱳᱞ ᱱᱟᱦᱟᱜ ᱠᱚ ᱵᱮᱱᱟᱣ ᱟᱠᱟᱫᱼᱟ᱾ ᱟᱨ ᱚᱱᱟ ᱦᱤᱥᱟᱹᱵ ᱛᱮ ᱱᱟᱦᱟᱜ ᱦᱟᱱᱟ ᱟᱹᱛᱩ ᱨᱮᱱ ᱡᱟᱦᱟᱱᱟᱜ ᱦᱚᱲ ᱠᱚ ᱢᱮᱱᱟᱜ ᱠᱚᱣᱟ, ᱩᱱᱠᱩ ᱫᱚ ᱱᱟᱦᱟᱜ ᱦᱤᱡᱩᱜ ᱥᱮᱱᱚᱜ ᱱᱟᱦᱟᱜ ᱟᱹᱰᱤ ᱠᱚ ᱥᱩᱵᱤᱫᱷᱟ ᱟᱠᱟᱱᱟ᱾ ᱱᱚᱝᱠᱟ ᱛᱟᱵᱚᱱᱤᱧ ᱫᱮᱠᱷᱟᱣ ᱵᱟᱲᱟᱣᱟᱫ ᱯᱮᱭᱟ ᱜᱟᱰᱟ, ᱟᱞᱮ ᱜᱟᱰᱟ ᱨᱮᱱᱟᱜ ᱥᱤᱱ ᱠᱚ, ᱟᱨ ᱫᱟᱜ ᱠᱚᱦᱚᱸ ᱯᱩᱨᱟᱹ ᱠᱚᱢ ᱟᱠᱟᱱ ᱜᱮᱭᱟ ᱥᱤᱛᱩᱝ ᱫᱤᱱ ᱦᱤᱥᱟᱹᱵ ᱛᱮ᱾ ᱟᱨ ᱫᱟᱜ ᱠᱚᱦᱚᱸ ᱱᱚᱛᱮ ᱟᱞᱮ ᱥᱮᱫ ᱵᱟᱭ ᱫᱟᱜᱮᱜᱼᱟ, ᱚᱱᱟ ᱦᱤᱥᱟᱹᱵ ᱛᱮ ᱫᱟᱜ ᱠᱚᱦᱚᱸ ᱟᱹᱰᱤ ᱫᱚ ᱵᱟᱭ ᱰᱷᱮᱨ ᱟᱠᱟᱱᱟ, ᱠᱚᱢ ᱜᱮᱭᱟ ᱜᱟᱰᱟ ᱫᱟᱜ ᱦᱚᱸ᱾ ᱟᱨ ᱩᱢ ᱵᱟᱲᱟ ᱦᱩᱭᱱᱟ, ᱩᱢ ᱵᱟᱲᱟ ᱥᱤᱨᱟᱹᱣ ᱠᱟᱛᱮ ᱱᱤᱛᱚᱜ ᱫᱚ ᱱᱟᱦᱟᱜ ᱚᱲᱟᱜ ᱥᱮᱫ ᱜᱮ ᱱᱟᱦᱟᱜ ᱨᱩᱣᱟᱹᱲ ᱦᱩᱭᱩᱜ ᱠᱟᱱᱟ᱾ ᱟᱨ ᱵᱞᱚᱜ ᱛᱟᱵᱚᱱ ᱯᱮ ᱧᱮᱞ ᱠᱮᱜᱼᱟ, ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱯᱮ ᱠᱩᱥᱤᱭᱟᱜᱼᱟ ᱮᱱᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴᱥ ᱯᱮ, ᱟᱨ ᱡᱟᱦᱟᱸ ᱞᱮᱠᱟ ᱜᱮᱯᱮ ᱵᱩᱡᱷᱟᱹᱣ ᱟᱠᱟᱫᱼᱟ ᱠᱚᱢᱮᱱᱴᱥ ᱢᱟᱫᱽᱫᱷᱚᱢ ᱛᱮ ᱞᱟᱹᱭᱟᱹᱧ ᱯᱮ ᱛᱟᱵᱚᱱ᱾ ᱟᱨ ᱡᱩᱫᱤ ᱪᱮᱱᱮᱞ ᱨᱮ ᱛᱟᱵᱚᱱ ᱱᱟᱣᱟ ᱢᱮᱱᱟᱜ ᱯᱮ ᱠᱷᱟᱱ ᱪᱮᱱᱮᱞ ᱥᱟᱵᱥᱠᱨᱟᱭᱤᱵ ᱠᱟᱛᱮᱫ ᱵᱮᱞ ᱟᱭᱠᱚᱱ ᱫᱟᱵᱟᱣ ᱛᱚᱨᱟ ᱠᱟᱜ ᱯᱮ᱾ ᱟᱨ ᱱᱟᱦᱟᱜ ᱱᱚᱝᱠᱟ ᱜᱮ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢ ᱠᱟᱱᱟ ᱱᱟᱦᱟᱜ᱾ ᱟᱨ ᱢᱤᱫᱴᱤᱡ ᱵᱷᱤᱰᱤᱭᱳ ᱫᱚ ᱱᱟᱦᱟᱜ ᱤᱧ ᱫᱮᱠᱷᱟᱣ ᱟᱵᱚᱱ ᱠᱟᱱᱟ, ᱟᱨ ᱢᱤᱫᱴᱤᱡ ᱵᱷᱤᱰᱤᱭᱳ ᱨᱮ ᱱᱟᱦᱟᱜ ᱤᱧ ᱫᱮᱠᱷᱟᱣ ᱟᱵᱚᱱᱟ ᱵᱟᱜᱽᱵᱚᱱ ᱜᱟᱰᱟ, ᱵᱟᱜᱽᱵᱚᱱ ᱰᱮᱢ ᱨᱮᱱᱟᱜ ᱡᱟᱦᱟᱸ ᱜᱟᱰᱟ ᱦᱮᱡ ᱟᱠᱟᱱᱟ ᱟᱨ ᱥᱩᱞᱟᱹᱭᱯᱟᱲ ᱰᱮᱢ ᱨᱮᱱᱟᱜ ᱡᱟᱦᱟᱸ ᱜᱟᱰᱟ ᱦᱮᱡ ᱟᱠᱟᱱᱟ, ᱡᱟᱦᱟᱸ ᱨᱮᱠᱤᱱ ᱫᱩᱞ ᱢᱤᱫ ᱟᱠᱟᱱᱟ, ᱚᱱᱟ ᱢᱟ ᱫᱚᱢᱟᱹᱱᱤ ᱱᱟᱦᱟᱜ ᱞᱮ ᱢᱮᱛᱟᱜᱟᱜ ᱠᱟᱱᱟ᱾ ᱚᱱᱟ ᱨᱮᱱᱟᱜ ᱵᱷᱤᱰᱤᱭᱳ ᱱᱟᱦᱟᱜ ᱟᱨ ᱢᱤᱫᱴᱤᱡ ᱵᱞᱚᱜ ᱵᱷᱤᱰᱤᱭᱳᱧ ᱵᱮᱱᱟᱣᱟ ᱛᱟᱵᱚᱱ᱾ ᱚᱱᱟ ᱟᱨ ᱢᱤᱫᱴᱤᱡ ᱵᱞᱚᱜ ᱵᱷᱤᱰᱤᱭᱳ ᱱᱟᱦᱟᱜ ᱵᱮᱱᱟᱣ ᱠᱟᱛᱮ ᱱᱚᱣᱟ ᱪᱮᱱᱮᱞ ᱨᱮᱜᱤᱧ ᱟᱯᱞᱳᱰ ᱠᱟᱜᱼᱟ ᱛᱟᱵᱚᱱ᱾ ᱟᱯᱮ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱛᱟᱵᱚᱱ ᱫᱟᱵᱟᱣ ᱫᱟᱨᱟ ᱠᱟᱜ ᱯᱮ᱾ ᱛᱚ ᱴᱷᱤᱠ ᱜᱮᱭᱟ, ᱢᱟ ᱛᱚᱵᱮ ᱡᱚᱦᱟᱨ᱾